ᱢᱤᱫᱴᱮᱱ ᱠᱟᱛᱷᱟ ᱵᱟᱰᱟᱭ ᱦᱩᱭᱩᱜ ᱛᱟᱵᱚᱱᱟ ᱡᱚᱛᱚ ᱦᱚᱲ ᱜᱮ, ᱟᱵᱚ ᱫᱚ ᱦᱟᱸᱜ ᱠᱤᱱᱛᱩ ᱟᱨᱛᱷᱤᱠ ᱵᱷᱟᱵᱮ ᱵᱚᱱ ᱛᱟᱭᱚᱢ ᱜᱮ ᱛᱮᱫᱚ SC, ST, ᱱᱚᱜᱼᱚ ᱱᱤᱭᱟᱹ ᱨᱤᱡᱟᱨᱵᱷᱮᱥᱚᱱ ᱫᱚ ᱵᱟᱝ ᱵᱚᱱ ᱧᱟᱢ ᱠᱟᱫᱟ᱾ ᱟᱵᱚ SC ᱪᱮᱛᱟᱱ ᱨᱮ ᱥᱟᱢᱟᱡᱤᱠ ᱵᱷᱟᱵᱮ ᱥᱮ ᱟᱵᱚ ᱢᱤᱫᱴᱮᱱ ᱠᱟᱹᱴᱤᱡ ᱡᱟᱹᱛ ᱢᱮᱱᱛᱮ, ᱚᱪᱷᱩᱛ ᱢᱮᱱᱛᱮ ᱠᱚ ᱢᱟᱱᱟᱣᱮᱫ ᱵᱚᱱ ᱛᱟᱦᱮᱱ, ᱥᱮ ᱟᱵᱚ ᱠᱚ ᱦᱤᱨᱠᱟᱹ ᱟᱵᱚᱱ ᱠᱟᱱ ᱛᱟᱦᱮᱱ, ᱪᱷᱤ ᱦᱤᱨᱠᱟᱹ ᱟᱵᱚᱱ ᱠᱟᱱ ᱛᱟᱦᱮᱱ, ᱥᱮ ᱵᱟᱠᱚ ᱡᱟᱜ ᱡᱚᱴᱮᱫ ᱛᱟᱦᱮᱱ ᱟᱵᱚ ᱥᱟᱛᱮ, ᱥᱮ ᱟᱵᱚ ᱪᱮᱛᱟᱱ ᱨᱮ ᱵᱷᱮᱫ ᱵᱷᱟᱵ ᱦᱩᱭᱩᱜ ᱠᱟᱱ ᱛᱟᱦᱮᱱ᱾ ᱦᱚᱸᱜᱼᱚ ᱱᱤᱭᱟᱹ ᱠᱷᱟᱹᱛᱤᱨ ᱛᱮᱜᱮ ᱵᱟᱵᱟ ᱥᱟᱦᱮᱵᱽ ᱰᱚᱠᱴᱚᱨ ᱵᱤ ᱟᱨ ᱟᱢᱵᱮᱫᱠᱚᱨ ᱟᱵᱚ ᱢᱤᱫᱴᱮᱱ ᱥᱩᱨᱚᱠᱠᱷᱟ ᱠᱚᱵᱚᱪᱮ ᱫᱚᱦᱚ ᱦᱚᱴᱚ ᱟᱵᱚᱱ ᱛᱟᱦᱮᱱᱟ, ᱥᱮ ᱟᱵᱚ ᱢᱤᱫᱴᱮᱱ ᱥᱚᱝᱵᱤᱫᱷᱟᱱ ᱨᱮ ᱟᱹᱭᱫᱟᱹᱨ ᱮ ᱫᱚᱦᱚ ᱦᱚᱴᱚ ᱟᱵᱚᱱ ᱛᱟᱦᱮᱱᱟ ᱡᱮ ᱟᱠᱚᱣᱟᱜ ᱯᱨᱚᱛᱤᱱᱤᱫᱷᱤᱛᱛᱚ ᱵᱟᱹᱧ ᱮᱢ ᱦᱚᱴᱚ ᱠᱚᱣᱟ, ᱵᱟᱹᱧ ᱫᱚᱦᱚ ᱦᱚᱴᱚ ᱠᱚᱣᱟ, ᱛᱟᱦᱞᱮ ᱱᱩᱠᱩ ᱡᱟᱶ ᱨᱮ ᱩᱱᱠᱩᱣᱟᱜ ᱟᱹᱭᱫᱟᱹᱨ ᱜᱮ ᱦᱟᱸᱜ ᱵᱟᱝ ᱠᱚ ᱮᱢᱟ ᱠᱚᱣᱟ, ᱱᱩᱠᱩ ᱦᱟᱸᱜ ᱵᱟᱯ ᱵᱮᱲᱮ ᱥᱚᱢᱟᱡᱽ ᱫᱚ, ᱥᱮ ᱱᱩᱠᱩ ᱦᱟᱸᱜ ᱡᱟᱦᱟᱸᱭ ᱠᱚ ᱦᱟᱸᱜ ᱱᱤᱛᱚᱜ ᱨᱟᱥᱴᱨᱚ ᱠᱚ ᱯᱚᱨᱤᱪᱟᱞᱚᱱᱟᱭᱟ᱾ ᱟᱫᱚ ᱦᱚᱸᱜᱼᱚ ᱱᱤᱭᱟᱹ SC ᱥᱚᱝᱨᱚᱠᱷᱚᱱᱮ ᱮᱢ ᱟᱠᱟᱫ ᱵᱚᱱ ᱛᱮᱜᱮ ᱟᱵᱚ ᱪᱟᱹᱠᱨᱤ ᱠᱷᱮᱛᱨᱮ ᱵᱚᱱ ᱢᱮᱱ ᱥᱮ ᱵᱤᱵᱷᱤᱱᱱᱚ ᱨᱟᱡᱽᱱᱳᱭᱛᱤᱠ ᱠᱷᱮᱛᱨᱮ ᱵᱚᱱ ᱢᱮᱱ ᱥᱮ ᱚᱞ ᱯᱟᱲᱦᱟᱜ ᱵᱚᱱ ᱢᱮᱱ, ᱦᱚᱸᱜᱼᱚ ᱱᱤᱭᱟᱹ ᱠᱚ ᱠᱷᱮᱛᱨᱮ ᱨᱮ ᱟᱵᱚ ᱴᱷᱮᱱ ᱯᱨᱚᱛᱤᱱᱤᱫᱷᱤᱛᱛᱚ ᱨᱮᱱᱟᱜ ᱫᱟᱣ ᱦᱮᱱᱟᱜ ᱛᱟᱵᱚᱱᱟ᱾ ᱟᱫᱚ ᱦᱚᱸᱜᱼᱚ ᱱᱤᱭᱟᱹ ᱱᱤᱛᱚᱜ ᱱᱩᱠᱩ ᱦᱟᱸᱜ ᱡᱟᱦᱟᱸᱭ ᱦᱟᱸᱜ ᱟᱵᱚ ᱫᱤᱥᱚᱢ ᱠᱚ ᱯᱚᱨᱤᱪᱟᱞᱚᱱᱟᱭᱮᱫ ᱠᱟᱱ ᱥᱮ ᱡᱟᱦᱟᱸᱭ ᱱᱤᱭᱟᱹ ᱫᱤᱥᱚᱢ ᱨᱮᱱ ᱦᱟᱸᱜ ᱞᱟᱹᱣᱲᱤᱭᱟᱹ ᱠᱟᱱ, ᱩᱱᱠᱩ ᱦᱟᱸᱜ ᱠᱤᱱᱛᱩ ᱥᱮ ᱦᱚᱸᱜᱼᱚᱭ ᱦᱟᱸᱜ ᱥᱩᱯᱨᱤᱢ ᱠᱳᱨᱴ ᱵᱚᱱ ᱢᱮᱱ, ᱱᱩᱠᱩ ᱦᱟᱸᱜ ᱠᱤᱱᱛᱩ ᱟᱵᱚᱣᱟᱜ ᱦᱚᱸᱜᱼᱚ ᱱᱤᱭᱟᱹ ᱟᱹᱭᱫᱟᱹᱨ ᱚᱠᱚ ᱵᱟᱲᱟᱭ ᱪᱚ ᱦᱟᱸᱜ ᱵᱟᱝ ᱫᱚᱠᱚ ᱞᱟᱦᱟᱭᱮᱫ ᱛᱟᱵᱚᱱ, ᱵᱟᱝ ᱫᱚᱠᱚ ᱛᱟᱭᱚᱢᱮᱫ ᱛᱟᱵᱚᱱ, ᱵᱟᱝ ᱫᱚᱠᱚ ᱨᱮᱡᱮᱫ ᱵᱚᱱ, ᱵᱟᱝ ᱫᱚ ᱥᱟᱹᱨᱤᱱᱟᱜ ᱜᱮ ᱦᱟᱸᱜ ᱟᱵᱚ ᱠᱚ ᱪᱤᱱᱛᱟᱹᱜ ᱠᱟᱱ, ᱦᱚᱸᱜᱼᱚ ᱱᱤᱭᱟᱹ ᱜᱮ ᱞᱤᱭᱮ ᱛᱮᱦᱮᱧ ᱵᱚᱱ ᱜᱟᱞᱢᱟᱨᱟᱜᱼᱟ᱾ ᱟᱨ ᱢᱤᱫᱴᱮᱱ ᱜᱚᱝᱠᱮ ᱦᱮᱱᱟᱭᱟ ᱟᱵᱚ ᱥᱟᱛᱮ, ᱩᱱᱤ ᱫᱚ ᱟᱹᱫᱤᱵᱟᱹᱥᱤ ᱠᱟᱞᱭᱟᱱ ᱥᱚᱢᱤᱛᱤ ᱨᱮᱱ ᱠᱟᱱᱟᱭ, ᱡᱟᱦᱟᱸᱭ ᱫᱚ ᱦᱟᱸᱜ ᱟᱵᱚᱣᱟᱜ ST ᱠᱳᱴᱟ, ᱚᱱᱟ ᱠᱳᱴᱟ ᱮᱴᱟᱜ ᱡᱟᱹᱛ ᱨᱮᱱ ᱡᱟᱦᱟᱸᱭ ᱫᱚ ST ᱵᱟᱝ ᱠᱟᱱᱟ, ᱩᱱᱠᱩ ᱠᱚ ᱨᱮᱡ ᱮᱫ ᱵᱚᱱᱟ, ᱩᱱᱠᱩ ᱯᱷᱮᱠ ᱵᱷᱟᱵᱮ ᱢᱤᱫᱴᱮᱱ ST certificate ᱩᱰᱩᱝ ᱫᱟ ᱟᱨ ᱟᱵᱚᱣᱟᱜ ᱵᱤᱵᱷᱤᱱᱱᱚ ᱫᱚᱯᱛᱚᱨ ᱨᱮᱱᱟᱜ ᱪᱟᱹᱠᱨᱤ ᱨᱮ ᱩᱱᱠᱩ ᱠᱚ ᱵᱚᱞᱚᱜ ᱠᱟᱱᱟ᱾ ᱟᱫᱚ ᱦᱚᱸᱜᱼᱚ ᱱᱤᱭᱟᱹ ᱨᱮ ᱞᱟᱹᱲᱦᱟᱹᱭ ᱨᱮᱱᱟᱜ ᱯᱤᱱ ᱯᱚᱭᱮᱱᱴ ᱨᱮ ᱱᱩᱠᱩ ᱦᱟᱸᱜ ᱦᱮᱱᱟᱜ ᱠᱚᱣᱟ, ᱡᱟᱦᱟᱸᱭ ᱫᱚ ᱟᱹᱫᱤᱵᱟᱹᱥᱤ ᱠᱟᱞᱭᱟᱱ ᱥᱚᱢᱤᱛᱤ ᱦᱮᱱᱟᱜ ᱠᱚᱣᱟ ᱯᱚᱥᱪᱤᱢ ᱵᱚᱝᱜᱚ ᱨᱮ᱾ ᱟᱫᱚ ᱱᱩᱠᱩ ᱠᱚ ᱞᱟᱹᱲᱦᱟᱹᱭ ᱠᱟᱱ ᱛᱟᱵᱚᱱᱟ ᱱᱤᱭᱟᱹ ST ᱡᱩᱲᱩ ᱞᱟᱹᱜᱤᱫ ᱛᱮ, ᱟᱵᱚᱣᱟᱜ ᱡᱩᱲᱩ ᱡᱟᱛᱮ ᱛᱟᱦᱮᱱ, ᱟᱵᱚᱣᱟᱜ ᱡᱩᱲᱩ ᱡᱟᱛᱮ ᱮᱴᱟᱜ ᱠᱚ ᱵᱟᱝ ᱠᱚ ᱫᱚᱠᱷᱚᱞ ᱫᱟᱲᱮᱭᱟᱜ᱾ ᱦᱚᱸᱜᱼᱚ ᱱᱤᱭᱟᱹ ᱢᱮᱱ ᱞᱟᱹᱲᱦᱟᱹᱭ ᱨᱮ ᱦᱮᱱᱟᱜ ᱠᱚᱣᱟ ᱱᱩᱠᱩ ᱟᱹᱫᱤᱵᱟᱹᱥᱤ ᱠᱟᱞᱭᱟᱱ ᱥᱚᱢᱤᱛᱤ᱾ ᱟᱫᱚ ᱟᱹᱫᱤᱵᱟᱹᱥᱤ ᱠᱟᱞᱭᱟᱱ ᱥᱚᱢᱤᱛᱤ ᱛᱚᱨᱚᱯ ᱠᱷᱚᱱ ᱜᱮ ᱢᱟᱱᱚᱛᱟᱱ ᱢᱤᱛᱮᱱ ᱪᱚᱱᱫᱨᱚ ᱴᱩᱰᱩ ᱜᱚᱢᱠᱮ ᱦᱮᱱᱟᱭ ᱠᱟᱫᱮᱭᱟ᱾ ᱩᱱᱤ ᱦᱟᱸᱜ, ᱟᱪᱪᱷᱟ, ᱱᱚᱜᱼᱚ ᱱᱤᱭᱟᱹ ᱵᱮᱯᱟᱨ ᱱᱤᱭᱮ ᱢᱤᱫ ᱵᱟᱨ ᱠᱟᱛᱷᱟᱭ ᱞᱟᱹᱭ ᱟᱸᱡᱚᱢ ᱵᱚᱱᱟ᱾ ᱟᱫᱚ ᱢᱚᱡᱽ ᱛᱮ ᱟᱸᱡᱚᱢ ᱛᱟᱵᱚᱱ ᱯᱮ, ᱡᱟᱦᱟᱸᱭ ᱠᱚ ᱱᱤᱭᱟᱹ ᱥᱚᱢᱚᱨᱛᱷᱚᱱ ᱨᱮ ᱦᱮᱱᱟᱜ ᱯᱮᱭᱟ, ᱟᱯᱮ ᱦᱚᱸ ᱠᱤᱱᱛᱩ ᱟᱯᱮᱭᱟᱜ ᱢᱚᱛᱟᱢᱚᱛ ᱯᱮ ᱫᱚᱦᱚ ᱫᱟᱲᱮᱭᱟᱜᱼᱟ ᱡᱮ ᱱᱤᱭᱟᱹ ᱟᱭᱤᱱ ᱫᱚ ᱟᱵᱚ ᱢᱟᱱᱮ ᱱᱟᱯᱟᱭ ᱜᱮᱭᱟ, ᱚᱱᱟ ᱦᱚᱸ ᱟᱯᱮ ᱚᱯᱤᱱᱤᱭᱚᱱ ᱯᱮ ᱮᱢ ᱫᱟᱲᱮᱭᱟᱜᱼᱟ᱾ ᱟᱵᱟᱨ ᱡᱟᱦᱟᱸᱭ ᱡᱩᱫᱤ ᱯᱮ ᱢᱚᱱᱮᱭᱟ ᱡᱮ ᱱᱤᱭᱟᱹ ᱟᱭᱤᱱ ᱫᱚ ᱵᱤᱨᱩᱫᱽ ᱨᱮᱦᱚᱸ ᱪᱟᱞᱟᱣ ᱫᱟᱲᱮᱭᱟᱜᱼᱟ ᱥᱮ ᱠᱚ ᱚᱯᱚᱵᱮᱵᱚᱦᱟᱨ ᱦᱚᱸ ᱦᱩᱭ ᱫᱟᱲᱮᱭᱟᱜᱼᱟ᱾ ᱱᱤᱭᱟᱹ ᱨᱮᱱᱟᱜ ᱦᱚᱸ ᱢᱟᱱᱮ ᱱᱤᱡᱮᱨᱟᱜ ᱢᱚᱛᱟᱢᱚᱛ ᱚᱵᱚᱥᱥᱳᱭ ᱯᱮ ᱮᱢ ᱫᱟᱲᱮᱭᱟᱜᱼᱟ᱾ ᱟᱫᱚ ᱢᱟᱱᱚᱛᱟᱱ ᱢᱤᱛᱮᱱ ᱪᱚᱱᱫᱨᱚ ᱴᱩᱰᱩ ᱜᱚᱢᱠᱮ, ᱟᱢ ᱟᱢᱟᱜ ᱢᱚᱛᱟᱢᱚᱛ ᱚᱵᱚᱥᱥᱳᱭ ᱮᱢ ᱢᱮ, ᱯᱚᱠᱠᱷᱮ ᱮᱵᱚᱝ ᱵᱤᱯᱚᱠᱠᱷᱮ ᱵᱟᱱᱟᱨ ᱜᱮᱢ ᱫᱚᱦᱚ ᱫᱟᱲᱮᱭᱟᱜᱼᱟ᱾ ᱟᱪᱪᱷᱟ᱾ ᱦᱮᱸ, ᱡᱚᱦᱟᱨ ᱜᱮ᱾ ᱡᱟᱦᱟᱸᱭ ᱠᱚ ᱱᱚᱣᱟ ᱢᱤᱴ ᱨᱮ ᱢᱮᱱᱟᱜ ᱵᱚᱱᱟ, ᱜᱩᱜᱩᱞ ᱢᱤᱴ ᱨᱮ, ᱥᱟᱱᱟᱢ ᱠᱚᱜᱮ ᱤᱧ ᱯᱟᱦᱴᱟ ᱠᱷᱚᱱ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱠᱷᱚᱱ ᱞᱟᱥᱟᱲᱦᱮᱫ ᱡᱚᱦᱟᱨ᱾ ᱟᱨ ᱡᱟᱦᱟᱸᱭ ᱠᱚᱵᱚᱱ ᱧᱮᱞ ᱮᱫᱟ, ᱩᱱᱠᱩ ᱦᱚᱸ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱠᱷᱚᱱ ᱟᱹᱰᱤ ᱟᱹᱰᱤ ᱜᱩᱱᱢᱟᱱ ᱡᱚᱦᱟᱨ ᱟᱨ ᱫᱩᱞᱟᱹᱲ ᱛᱷᱩᱢ ᱮᱢ ᱠᱟᱛᱮ ᱢᱤᱫ ᱵᱟᱨᱭᱟ ᱠᱟᱛᱷᱟ ᱞᱤᱧ ᱢᱮᱱᱟ᱾ ᱢᱮᱱᱞᱤ ᱟᱹᱞᱤᱧᱟᱜ ᱡᱟᱦᱟᱸ ᱵᱩᱡᱽ ᱵᱟ ᱡᱟᱦᱟᱸ ᱞᱤᱧ ᱡᱚᱛᱚ ᱠᱚᱞᱤᱧ ᱵᱩᱡᱷᱟᱹᱣ ᱟᱠᱟᱫᱟ, ᱚᱱᱟ ᱫᱚ ᱛᱮᱦᱮᱧ 2024 ᱥᱟᱞ ᱨᱮ ᱥᱩᱯᱨᱤᱢ ᱠᱳᱨᱴ ᱟᱵᱮᱱ ᱵᱮᱱ ᱞᱟᱹᱭ ᱠᱮᱜᱼᱟ, ᱥᱟᱛ ᱡᱚᱱᱟᱣᱟᱜ ᱢᱤᱫᱴᱟᱝ ᱡᱟᱡᱽᱢᱮᱱᱴ, 6+1 ᱡᱩᱫᱤ ᱵᱮᱱ ᱢᱮᱱᱟ, ᱪᱷᱚ ᱡᱚᱱᱟᱣᱟᱜ ᱢᱤᱫ ᱥᱮᱫ ᱥᱚᱦᱚᱢᱚᱛ ᱟᱨ ᱢᱤᱫ ᱦᱚᱲ ᱰᱤᱵᱮᱴ ᱟᱠᱟᱫᱟᱭ, ᱢᱤᱫ ᱦᱚᱲ ᱵᱮᱞᱟ ᱮᱢ ᱛᱨᱤᱵᱮᱫᱤ ᱵᱚᱞᱮ ᱢᱤᱫ ᱦᱚᱲ ᱡᱟᱡᱽ ᱟᱨᱠᱤ, ᱩᱱᱤ ᱫᱚ ᱚᱱᱟ ᱨᱮᱱᱟᱜ ᱵᱤᱯᱚᱠᱠᱷᱮ ᱪᱟᱞᱟᱣ ᱟᱠᱟᱱᱟ᱾ ᱡᱟᱡᱽᱢᱮᱱᱴ ᱮᱢ ᱛᱟᱞᱟᱛᱮ ᱚᱱᱫᱷᱨᱚ ᱯᱨᱚᱫᱮᱥ ᱨᱮᱱᱟᱜ ᱢᱤᱫᱴᱟᱝ ᱤᱭᱟᱹ ᱛᱟᱦᱮᱸ ᱠᱟᱱᱟ, ᱥᱩᱯᱨᱤᱢ ᱠᱳᱨᱴ ᱨᱮᱱᱟᱜ ᱚᱵᱡᱟᱨᱵᱷᱮᱥᱚᱱ ᱵᱟ ᱢᱤᱫᱴᱟᱝ ᱟᱭᱤᱱ ᱛᱟᱦᱮᱸ ᱠᱟᱱᱟ, ᱡᱮ ᱩᱱ ᱥᱚᱢᱚᱭ ᱠᱚ ᱞᱟᱹᱭ ᱞᱮᱫᱟ ᱡᱮ ᱨᱟᱡᱽᱡᱚ ᱨᱮ ᱱᱚᱜᱼᱚᱭ ᱡᱮ ᱠᱨᱤᱢᱤ ᱞᱮᱭᱟᱨ ᱡᱟᱦᱟᱸ ᱵᱚᱱ ᱢᱮᱱᱫᱟ, ᱠᱨᱤᱢᱤ ᱞᱮᱭᱟᱨ ᱱᱚᱣᱟ ᱤᱭᱟᱹ ᱫᱚ ᱵᱟᱠᱚ ᱞᱟᱹᱜᱩ ᱫᱟᱲᱮᱭᱟᱜᱼᱟ, ᱩᱱ ᱥᱚᱢᱚᱭ ᱠᱚ ᱢᱮᱱ ᱞᱮᱫᱟ᱾ ᱠᱤᱱᱛᱩ ᱛᱤᱦᱤᱧ 20-30 ᱵᱚᱪᱷᱚᱨ ᱯᱚᱨᱮ ᱱᱩᱠᱩ ᱥᱟᱛ ᱡᱚᱱᱟᱣᱟᱜ ᱵᱮᱧᱪ ᱪᱷᱚ ᱡᱚᱱ ᱠᱚ ᱞᱟᱹᱭ ᱠᱮᱫᱟ ᱡᱮ ᱞᱟᱦᱟ 20-30 ᱵᱚᱪᱷᱚᱨ ᱟᱜᱮ ᱡᱟᱦᱟᱸ ᱞᱮ ᱡᱟᱡᱽᱢᱮᱱᱴ ᱠᱚ ᱮᱢ ᱞᱮᱫᱟ ᱥᱩᱯᱨᱤᱢ ᱠᱳᱨᱴ, ᱚᱱᱟ ᱫᱚ ᱵᱷᱩᱞ ᱛᱟᱦᱮᱸ ᱠᱟᱱ ᱛᱟᱞᱮᱭᱟ᱾ ᱚᱛᱚᱭᱮᱵ ᱛᱤᱦᱤᱧ ᱟᱞᱮ ᱞᱮ ᱢᱮᱱᱫᱟ ᱡᱮ ᱨᱟᱡᱽᱡᱚ ᱱᱚᱣᱟ ᱫᱚ ᱯᱨᱤᱢᱤᱭᱟᱨ ᱡᱟᱦᱟᱸ ᱠᱨᱤᱢᱤ ᱞᱮᱭᱟᱨ ᱟᱨᱠᱤ, ᱤᱭᱟᱹ ᱫᱚ ᱨᱟᱡᱽᱡᱚ ᱫᱚ ᱱᱚᱣᱟ ᱫᱚ ᱰᱤᱵᱷᱤᱥᱚᱱ ᱫᱚᱭ ᱠᱚᱨᱟᱣ ᱫᱟᱲᱮᱭᱟᱜᱼᱟ᱾ ᱱᱚᱣᱟ ᱡᱟᱡᱽᱢᱮᱱᱴ ᱨᱮ ᱱᱚᱣᱟ ᱦᱮᱱᱟᱜᱼᱟ᱾ ᱚᱨᱛᱷᱟᱛ ᱥᱩᱯᱨᱤᱢ ᱠᱳᱨᱴ ᱮ ᱢᱮᱱ ᱠᱮᱫᱟᱭ ᱮᱥᱥᱤ ᱠᱷᱮᱛᱨᱮ, ᱢᱩᱞᱚᱛᱚ ᱮᱥᱥᱤ ᱱᱤᱭᱮ ᱠᱮᱥ ᱱᱚᱣᱟ ᱫᱚ ᱟᱨᱠᱤ, ᱟᱨ ᱡᱮ ᱨᱟᱡᱽᱡᱚ ᱥᱚᱨᱠᱟᱨ ᱤᱪᱪᱷᱟᱹ ᱞᱮᱠᱷᱟᱡ ᱮᱥᱥᱤ ᱮᱵᱚᱝ ᱮᱥᱴᱤ ᱨᱮ ᱱᱩᱠᱩ ᱠᱞᱟᱥᱤᱯᱷᱤᱠᱮᱥᱚᱱ ᱮ ᱠᱚᱨᱟᱣ ᱫᱟᱲᱮᱭᱟᱜᱼᱟ᱾ ᱪᱮᱫ ᱞᱮᱠᱟ ᱱᱚᱣᱟ ᱫᱚ ᱚᱠᱟ ᱠᱷᱚᱡ ᱦᱮᱡ ᱮᱱᱟ, ᱱᱚᱣᱟ ᱦᱚᱸ ᱢᱤᱫᱴᱮᱱ ᱵᱟᱲᱟᱭ ᱫᱚᱨᱠᱟᱨ ᱠᱟᱱᱟ᱾ ᱟᱵᱚ ᱵᱚᱱ ᱵᱟᱲᱟᱭᱟ 1975 ᱥᱟᱞ ᱨᱮ ᱠᱷᱚᱱ ᱯᱟᱧᱡᱟᱵᱽ ᱨᱮ ᱦᱚᱨᱤᱭᱟᱱᱟ ᱠᱳᱨᱴ ᱨᱮ ᱢᱤᱫᱴᱟᱝ ᱩᱱ ᱥᱚᱢᱚᱭ ᱯᱟᱧᱡᱟᱵᱽ ᱥᱚᱨᱠᱟᱨᱮ ᱴᱷᱤᱠ ᱞᱮᱫᱟᱭ ᱡᱮ ᱠᱤᱪᱷᱩ ᱡᱟᱹᱛᱤ ᱦᱮᱱᱟᱜ ᱠᱚᱣᱟ, SC ᱨ ᱢᱚᱫᱽᱫᱷᱮ ᱦᱮᱱᱟᱜ ᱠᱚᱣᱟ ᱡᱟᱦᱟᱸᱭ ᱡᱟᱹᱛᱤ, ᱡᱮ ᱱᱩᱠᱩ ᱫᱚ ᱟᱞᱟᱫᱟ ᱠᱨᱤᱢᱤ ᱞᱮᱭᱟᱨ ᱠᱚᱨᱟᱣ ᱠᱟᱛᱮ, ᱱᱩᱠᱩ ᱫᱚ ᱟᱞᱟᱫᱟ ᱛᱷᱮᱠᱮ ᱚᱸᱰᱮ ᱠᱷᱚᱡ ᱛᱩᱫ ᱠᱟᱛᱮ ᱱᱩᱠᱩ ᱫᱚ ᱟᱞᱟᱫᱟ ᱥᱩᱡᱳᱜᱽ ᱥᱩᱵᱤᱫᱷᱟ ᱮᱢᱟ ᱠᱚᱣᱟ ᱵᱚᱱ, ᱟᱨ ᱩᱱᱠᱩ ᱫᱚ ᱮᱠᱴᱩᱠᱩ ᱵᱮᱥᱤ ᱵᱚᱱ ᱮᱢᱟ ᱠᱚᱣᱟ, ᱡᱟᱦᱟᱸᱭ ᱩᱱᱠᱩ ᱠᱷᱚᱡ ᱠᱚ ᱯᱤᱪᱷᱲᱟᱹᱣ ᱟᱠᱟᱱᱟ᱾ ᱚᱱᱟ ᱯᱨᱟᱭ 20-30 ᱵᱚᱪᱷᱚᱨ ᱚᱸᱰᱮ ᱥᱩᱡᱳᱜᱽ ᱥᱩᱵᱤᱫᱷᱟ ᱱᱚᱣᱟ ᱛᱟᱦᱮᱸ ᱠᱟᱱᱟ᱾ ᱠᱤᱱᱛᱩ 2004 ᱥᱟᱞ ᱨᱮ ᱦᱮᱡ ᱠᱟᱛᱮ ᱡᱮᱦᱮᱛᱩ ᱚᱱᱟ ᱵᱷᱟᱨᱰᱤᱠᱴ ᱚᱱᱟ ᱥᱩᱯᱨᱤᱢ ᱠᱳᱨᱴ ᱨᱮᱱᱟᱜ ᱛᱟᱦᱮᱸ ᱠᱟᱱᱟ ᱡᱮ ᱟᱯᱮ ᱫᱚ ᱵᱟᱯᱮ ᱠᱚᱨᱟᱣ ᱫᱟᱲᱮᱭᱟᱜᱼᱟ, ᱥᱟᱵᱷᱟᱵᱤᱠ ᱠᱟᱨᱚᱱᱮ ᱥᱚᱨᱠᱟᱨ ᱴᱷᱮᱱ ᱱᱚᱣᱟ ᱫᱚ ᱮᱠᱴᱩ ᱪᱮᱞᱮᱧᱡᱮᱨ ᱢᱩᱠᱷᱮ ᱠᱚ ᱪᱟᱯᱲᱟᱣ ᱮᱱᱟ, ᱛᱟᱦᱞᱮ ᱛᱚ ᱵᱟᱞᱮ ᱠᱚᱨᱟᱣ ᱫᱟᱲᱮᱭᱟᱜ ᱠᱟᱱᱟ᱾ ᱛᱚᱠᱷᱚᱱ ᱱᱚᱣᱟ ᱤᱭᱟᱹ ᱠᱟᱛᱮ ᱱᱚᱣᱟ ᱦᱟᱭ ᱠᱳᱨᱴ ᱨᱮᱠᱚ ᱠᱚᱨᱟᱣ ᱠᱮᱫᱟ᱾ ᱦᱟᱭ ᱠᱳᱨᱴ ᱨᱮ ᱡᱚᱠᱷᱚᱱ ᱱᱚᱣᱟ ᱦᱮᱡ ᱮᱱᱟ, ᱱᱚᱣᱟ 20 ᱥᱟᱞ ᱱᱟᱜᱟᱫ ᱱᱚᱣᱟ ᱤᱭᱟᱹ ᱨᱮ ᱥᱩᱯᱨᱤᱢ ᱠᱳᱨᱴ ᱨᱮ ᱦᱮᱡ ᱮᱱᱟ᱾ ᱮᱵᱚᱝ ᱥᱩᱯᱨᱤᱢ ᱠᱳᱨᱴ ᱨᱮ ᱱᱤᱛᱚᱜ ᱢᱮᱱᱫᱟᱭ ᱡᱮ ᱵᱟᱝ, ᱞᱟᱦᱟᱛᱮ ᱡᱟᱦᱟᱸ 2004 ᱥᱟᱞ ᱛᱟᱦᱮᱸ ᱠᱟᱱᱟ, ᱚᱱᱟ ᱫᱚ ᱵᱷᱩᱞ, ᱚᱛᱚᱮᱵ ᱱᱚᱣᱟ ᱫᱚᱞᱮ ᱠᱷᱟᱹᱨᱤᱡ ᱠᱮᱫᱟ᱾ ᱛᱤᱦᱤᱧ ᱞᱮ ᱢᱮᱱ ᱠᱮᱫᱟ ᱡᱮ ᱟᱯᱮ ᱫᱚ SC ST ᱨᱮᱦᱚᱸ ᱱᱚᱜᱼᱚ ᱱᱚᱝᱠᱟ ᱠᱞᱟᱥ, ᱢᱟᱱᱮ ᱪᱮᱫ ᱢᱮᱱᱟ ᱠᱚ, ᱚᱱᱟ ᱫᱚ ᱠᱞᱟᱥᱤᱯᱷᱤᱠᱮᱥᱚᱱ ᱫᱚᱯᱮ ᱠᱚᱨᱟᱣ ᱫᱟᱲᱮᱭᱟᱜᱼᱟ᱾ ᱱᱚᱣᱟ ᱪᱮᱫ, ᱢᱟᱱᱮ ᱠᱨᱤᱢᱤ ᱞᱮᱭᱟᱨ ᱫᱚ ᱪᱮᱫ ᱟᱨᱠᱤ, ᱦᱚᱸᱜᱼᱚ ᱱᱟ ᱞᱟᱦᱟᱛᱮ ᱵᱩᱡᱽ ᱦᱩᱭᱩᱜᱼᱟ᱾ ᱢᱮᱱᱫᱟᱭ ᱚᱨᱛᱷᱚᱱᱳᱭᱛᱤᱠ ᱫᱤᱠ ᱛᱷᱮᱠᱮ ᱢᱤᱫᱴᱟᱝ ᱡᱟᱭᱜᱟ ᱨᱮ ᱚᱞ ᱢᱮᱱᱟᱜᱼᱟ, ᱱᱚᱣᱟ ᱨᱮᱱᱟᱜ ᱠᱚᱱᱠᱞᱩᱥᱚᱱ ᱨᱮ ᱟᱵᱚ ᱡᱚᱛᱚ ᱦᱚᱲ ᱵᱚᱱ ᱵᱟᱲᱟᱭᱟ, 81 ᱢᱤᱫᱴᱟᱝ ᱤᱭᱟᱹ ᱨᱮ ᱦᱮᱱᱟᱜᱼᱟ, ᱢᱟᱱᱮ ᱱᱚᱣᱟ ᱱᱩᱠᱩᱣᱟᱜ ᱡᱮ ᱡᱟᱡᱽᱢᱮᱱᱴ ᱦᱮᱱᱟᱜᱼᱟ ᱟᱨᱠᱤ, ᱚᱱᱟ ᱨᱮᱱᱟᱜ 81 ᱢᱤᱫᱴᱟᱝ ᱱᱚᱢᱵᱚᱨ ᱨᱮ ᱩᱱᱠᱩ ᱠᱚ ᱢᱮᱱ ᱠᱟᱫᱟ ᱡᱮ ᱤᱠᱳᱱᱚᱢᱤᱠᱟᱞᱤ, ᱥᱳᱥᱟᱞᱤ ᱮᱵᱚᱝ ᱮᱰᱩᱠᱮᱥᱚᱱ, ᱚᱱᱟ ᱯᱮᱭᱟ ᱫᱤᱠ ᱛᱷᱮᱠᱮ ᱡᱟᱦᱟᱸᱭ ᱮᱠᱴᱩᱠᱩ ᱩᱱᱱᱚᱛᱚ ᱟᱠᱟᱫᱟ ᱠᱚ, ᱮᱠᱴᱩ ᱡᱚᱛᱚ ᱫᱤᱠ ᱛᱷᱮᱠᱮ ᱮᱠᱴᱩ ᱯᱨᱳᱜᱨᱮᱥ ᱢᱮᱱᱟᱜ ᱛᱟᱠᱚ, ᱩᱱᱠᱩ ᱫᱚ ᱢᱮᱱᱫᱟᱭ ᱯᱤᱪᱷᱲᱟᱹᱣᱟ, ᱢᱟᱱᱮ ᱡᱟᱦᱟᱸᱭ ᱛᱟᱭᱚᱢ ᱥᱮᱫ ᱠᱚ ᱯᱤᱪᱷᱲᱟᱹᱣ ᱟᱠᱟᱱᱟ, ᱩᱱᱠᱩ ᱠᱷᱚᱡ ᱱᱩᱠᱩ ᱫᱚ ᱟᱞᱟᱫᱟ ᱠᱚ ᱦᱩᱭᱩᱜᱼᱟ᱾ ᱮᱵᱚᱝ ᱱᱩᱠᱩ ᱫᱚ ᱯᱨᱚᱭᱳᱡᱚᱱ ᱦᱩᱭ ᱞᱮᱱᱠᱷᱟᱡ ᱩᱱᱠᱩ ᱫᱚ ᱮᱠᱴᱩ ᱥᱚᱝᱨᱚᱠᱷᱚᱱ ᱥᱩᱵᱤᱫᱷᱟ ᱮᱢᱚᱜ ᱦᱩᱭᱩᱜᱼᱟ, ᱱᱩᱠᱩ ᱫᱚ ᱚᱸᱰᱮ ᱠᱷᱚᱡ ᱫᱚ ᱵᱟᱦᱤᱨ ᱠᱚ ᱦᱩᱭᱩᱜᱼᱟ᱾ ᱚᱸᱰᱮ ᱢᱤᱫᱴᱟᱝ ᱠᱟᱛᱷᱟ ᱚᱞ ᱢᱮᱱᱟᱜᱼᱟ, ᱱᱚᱣᱟ ᱫᱚ ᱡᱚᱛᱚ ᱦᱚᱲ ᱜᱮᱵᱚᱱ ᱵᱟᱲᱟᱭᱟ, ᱡᱮ ᱤᱭᱟᱹ ᱱᱟᱢᱵᱟᱨ 84 ᱱᱟᱢᱵᱟᱨ ᱨᱮᱱᱟᱜ 4 ᱢᱤᱫᱴᱟᱝ ᱫᱟᱜᱽ ᱨᱮ, it is a reiterated that the periodical exercise has to be undertaken to exclude the class of the person who, after taking advantage to reservation has come to march shoulder to shoulder with general category. ᱡᱟᱦᱟᱸᱭ ᱦᱚᱲ ᱡᱮᱱᱟᱨᱮᱞ ᱥᱟᱛᱮ ᱞᱟᱹᱲᱦᱟᱹᱭ ᱞᱮᱠᱟ ᱚᱵᱚᱥᱛᱷᱟ ᱦᱩᱭ ᱟᱠᱟᱱ ᱛᱟᱠᱚᱣᱟ, ᱡᱟᱦᱟᱸᱭ ᱡᱚᱛᱚ ᱞᱮᱠᱟᱱ ᱥᱩᱡᱳᱜᱽ ᱥᱩᱵᱤᱫᱷᱟᱭ ᱦᱟᱛᱟᱣ ᱟᱠᱟᱫᱟᱭ, ᱩᱱᱤᱭᱟᱜ ᱫᱚ ᱨᱤᱡᱟᱨᱵᱷᱮᱥᱚᱱ ᱵᱷᱳᱴ ᱫᱚᱨᱠᱟᱨ ᱠᱟᱱᱟ᱾ ᱦᱚᱸᱜᱼᱚᱱᱟ ᱫᱚ ᱚᱵᱡᱟᱨᱵᱷᱮᱥᱚᱱ ᱠᱚ ᱢᱮᱱ ᱠᱟᱫᱟ᱾ ᱟᱨ ᱢᱤᱫᱴᱟᱝ ᱡᱤᱱᱤᱥ ᱠᱚ ᱢᱮᱱ ᱠᱟᱫᱟ, ᱡᱮᱢᱚᱱ IAS ᱮᱵᱚᱝ IPS officer ᱦᱚᱲ ᱧᱟᱢᱟᱭ, ᱥᱚᱝᱨᱚᱠᱷᱚᱱ ᱥᱩᱵᱤᱫᱷᱟ ᱦᱟᱛᱟᱣ ᱠᱟᱛᱮ ᱧᱟᱢ ᱟᱠᱟᱫᱟᱭ, ᱩᱱᱤ IAS ᱮᱵᱚᱝ IPS officer ᱫᱚ ᱯᱚᱨᱚᱵᱚᱨᱛᱤ ᱯᱚᱨᱡᱟᱭᱮ ᱵᱚᱪᱷᱚᱨᱮᱨ ᱯᱚᱨ ᱵᱚᱪᱷᱚᱨ ᱡᱮᱱᱟᱨᱮᱥᱚᱱ ᱴᱩ ᱡᱮᱱᱟᱨᱮᱥᱚᱱ ᱡᱩᱫᱤ ᱥᱩᱡᱳᱜᱽ ᱥᱩᱵᱤᱫᱷᱟᱭ ᱧᱟᱢᱟᱭ, ᱛᱟᱦᱚᱞᱮ ᱩᱱᱠᱩ ᱨᱮᱱ ᱜᱮ ᱟᱨᱚ ᱠᱤᱪᱷᱩ ᱡᱟᱹᱛᱤ, ᱡᱟᱦᱟᱸ ᱜᱳᱥᱴᱷᱤ, ᱚᱱᱟᱨᱮ ᱟᱹᱫᱤᱵᱟᱹᱥᱤ ᱨᱮ 40ᱴᱤ ᱜᱟᱛᱟᱠ ᱨᱮᱱ ᱢᱮᱱᱟᱜ ᱠᱚᱣᱟ, ᱛᱟᱦᱚᱞᱮ ᱩᱱᱠᱩ ᱫᱚ ᱚᱱᱟ ᱥᱩᱡᱳᱜᱽ ᱫᱚ ᱵᱟᱠᱚ ᱧᱟᱢ ᱮᱫᱟ᱾ ᱚᱛᱚᱮᱵ ᱩᱱᱠᱩ ᱡᱩᱫᱤ ᱱᱩᱠᱩᱣᱟᱜ ᱥᱚᱝᱨᱚᱠᱷᱚᱱ ᱡᱩᱫᱤ ᱱᱚᱣᱟ ᱛᱟᱦᱮᱱᱟ, ᱱᱩᱠᱩ ᱜᱮ ᱚᱱᱟ ᱥᱩᱡᱳᱜᱽ ᱥᱩᱵᱤᱫᱷᱟ ᱫᱚᱠᱚ ᱧᱟᱢᱟ᱾ ᱚᱱᱟ ᱦᱚᱛᱮᱡ ᱛᱮᱠᱚ ᱢᱮᱱᱫᱟ, ᱱᱩᱠᱩ ᱫᱚ ᱚᱱᱟ ᱥᱩᱡᱳᱜᱽ ᱥᱩᱵᱤᱫᱷᱟ ᱠᱷᱚᱡ ᱫᱚ ᱟᱫ ᱠᱚᱯᱮ, ᱢᱟᱱᱮ ᱮᱠᱥᱠᱞᱩᱰ ᱠᱚᱯᱮ, ᱠᱤᱱᱛᱩ ᱩᱱᱠᱩ ᱥᱩᱡᱳᱜᱽ ᱥᱩᱵᱤᱫᱷᱟ ᱮᱢᱟ ᱠᱚᱯᱮ, ᱮᱵᱚᱝ ᱩᱱᱠᱩ ᱡᱟᱛᱮ ᱱᱚᱣᱟ ᱟᱠᱚ ᱮᱠᱤ ᱡᱟᱭᱜᱟ ᱨᱮᱠᱚ ᱦᱮᱡ ᱫᱟᱲᱮᱭᱟᱜ, ᱟᱨᱠᱤ ᱥᱚᱢᱚᱛᱟ ᱡᱟᱛᱮ ᱡᱚᱛᱚ ᱦᱚᱲ ᱠᱚ ᱵᱷᱳᱜᱽ ᱫᱟᱲᱮᱭᱟᱜ᱾ ᱚᱱᱟ ᱢᱤᱫᱴᱟᱝ ᱪᱤᱱᱛᱟᱹ ᱵᱷᱟᱵᱽᱱᱟ ᱠᱷᱚᱱ ᱱᱚᱣᱟ ᱫᱚ ᱰᱟᱭᱨᱮᱠᱥᱚᱱ ᱨᱟᱡᱽᱡᱚ᱾ ᱮᱠᱷᱚᱱ ᱢᱤᱫᱴᱟᱝ ᱯᱨᱚᱥᱱᱚ ᱦᱩᱭᱩᱜ ᱠᱟᱱᱟ ᱡᱮ ᱱᱚᱰᱮ ᱠᱚᱛᱮᱠ ᱜᱩᱞᱳ ᱵᱷᱟᱹᱜᱤ ᱫᱤᱠ ᱦᱚᱸ ᱦᱮᱱᱟᱜᱼᱟ, ᱢᱤᱫᱴᱟᱝ ᱵᱟᱹᱲᱤᱡ ᱫᱤᱠ ᱦᱚᱸ ᱦᱮᱱᱟᱜᱼᱟ᱾ ᱵᱷᱟᱹᱜᱤ ᱫᱤᱠ ᱫᱚ ᱪᱮᱫ? ᱡᱩᱫᱤ ᱦᱚᱸᱜᱼᱚ ᱱᱚᱝᱠᱟ ᱦᱩᱭᱩᱜᱼᱟ, ᱨᱟᱡᱽᱡᱚ ᱠᱚ ᱰᱟᱭᱨᱮᱠᱥᱚᱱ ᱠᱚ ᱮᱢᱟ ᱫᱮᱭᱟ ᱡᱮ ᱮᱵᱟᱨ ᱟᱢ ᱫᱚ ᱠᱞᱟᱨᱤᱯᱷᱤᱠᱮᱥᱚᱱ, ᱠᱞᱟᱥᱤᱯᱷᱤᱠᱮᱥᱚᱱ ᱟᱢ ᱫᱚᱢ ᱠᱚᱨᱟᱣ ᱫᱟᱲᱮᱭᱟᱜᱼᱟ᱾ ᱢᱟᱱᱮ ST, ᱮᱢᱱᱤ ᱢᱤᱫᱴᱮᱡ SC ᱨᱮᱱᱟᱜ ᱠᱟᱛᱷᱟ ᱠᱚ ᱢᱮᱱ ᱠᱟᱫᱟ, ᱡᱮᱢᱚᱱ OBC ᱨᱮ ᱢᱤᱫᱴᱟᱝ ᱢᱮᱱᱟᱜᱼᱟ, ᱚᱸᱰᱮ ᱫᱚ ᱤᱠᱳᱱᱚᱢᱤᱠᱮᱞᱤ, ᱚᱨᱛᱷᱚᱱᱳᱭᱛᱤᱠ ᱫᱤᱠ ᱠᱚᱣᱟ, ᱠᱨᱤᱢᱤᱞᱮᱭᱟᱨ ᱠᱚ ᱵᱷᱟᱜᱽ ᱠᱟᱜ ᱠᱚᱣᱟ᱾ ᱪᱮᱫ ᱞᱮᱠᱟ? ᱡᱮ ᱡᱟᱦᱟᱸᱭ ᱚᱨᱛᱷᱚᱱᱳᱭᱛᱤᱠ ᱫᱤᱠ ᱛᱮ ᱮᱠᱴᱩ ᱩᱱᱱᱚᱛᱚ, ᱡᱟᱦᱟᱸᱭᱟᱜ ᱮᱠᱴᱩ ᱤᱱᱠᱟᱢ ᱵᱮᱥᱤ, ᱩᱱᱠᱩ ᱫᱚ ᱦᱩᱭᱩᱜ ᱠᱟᱱᱟ ᱠᱚ ᱠᱨᱤᱢᱤᱞᱮᱭᱟᱨ ᱨᱮ, ᱟᱨ ᱡᱟᱦᱟᱸᱭᱟᱜ ᱮᱠᱴᱩ ᱠᱚᱢ ᱦᱮᱱᱟᱜ, ᱩᱱᱠᱩ ᱫᱚ ᱠᱨᱤᱢᱤᱞᱮᱭᱟᱨ ᱠᱷᱚᱡ ᱠᱚ ᱵᱟᱭᱨᱮ ᱟᱠᱟᱫ ᱠᱚᱣᱟ᱾ ᱚᱛᱚᱮᱵ ᱩᱱᱠᱩ ᱮᱠᱴᱩ ᱥᱩᱡᱳᱜᱽ ᱥᱩᱵᱤᱫᱷᱟ A ᱟᱨ ᱵᱷᱟᱜᱽ ᱠᱟᱜ OBC᱾ ᱛᱚ ᱴᱷᱤᱠ ᱚᱱᱠᱟ ᱜᱮ ᱱᱩᱠᱩ ᱠᱚ ᱢᱮᱱ ᱡᱮ ᱱᱚᱣᱟ ᱦᱚᱸ ᱠᱤᱱᱛᱩ ᱢᱟᱱᱮ ᱨᱟᱡᱽᱡᱚ ᱥᱚᱨᱠᱟᱨ ᱱᱚᱣᱟ ᱠᱞᱟᱥᱤᱯᱷᱤᱠᱮᱥᱚᱱ ᱫᱚᱭ ᱠᱚᱨᱟᱣ ᱫᱟᱲᱮᱭᱟᱜᱼᱟ᱾ ᱚᱱᱟ ᱠᱚᱨᱟᱣ ᱞᱮᱠᱷᱟᱡ ᱡᱮ ᱵᱷᱟᱨᱚᱛᱮᱨ ᱥᱚᱝᱵᱤᱫᱷᱟᱱ ᱨᱮᱱᱟᱜ ᱡᱟᱦᱟᱸ 14 ᱚᱱᱩᱪᱪᱷᱮᱫ ᱨᱮ ᱢᱮᱱᱟᱜᱼᱟ, ᱢᱮᱱᱫᱟ ᱚᱱᱟ ᱫᱚ ᱠᱤᱱᱛᱩ ᱵᱟᱭ ᱵᱷᱟয়োᱞᱮᱴ ᱫᱟᱭ᱾ ᱥᱩᱛᱚᱨᱟᱝ ᱟᱭᱤᱱᱜᱚᱛᱚ ᱫᱤᱠ ᱛᱷᱮᱠᱮ ᱱᱚᱣᱟ ᱫᱚ ᱠᱳᱱᱳ ᱥᱚᱢᱚᱥᱥᱟ ᱵᱟᱹᱱᱩᱜᱼᱟ᱾ ᱛᱚᱠᱷᱚᱱ ᱢᱤᱫᱴᱟᱝ ᱯᱨᱚᱥᱱᱚ, ᱩᱱᱤ 7 ᱱᱟᱢᱵᱟᱨ ᱡᱟᱦᱟᱸ ᱛᱨᱤᱵᱮᱫᱤ ᱠᱟᱛᱷᱟᱧ ᱢᱮᱱᱫᱟ, ᱵᱮᱞᱟ ᱮᱢ, ᱩᱱᱤ ᱫᱚ ᱢᱮᱱᱫᱟᱭ, ᱟᱵᱚ ᱡᱩᱫᱤ ᱱᱩᱠᱩ ᱥᱚᱝᱨᱚᱠᱷᱚᱱ ᱦᱚᱪᱚ ᱠᱚᱣᱟ ᱵᱚᱱ, ᱵᱟ ᱱᱚᱣᱟ ᱠᱞᱟᱥᱤᱯᱷᱤᱠᱮᱥᱚᱱ, ᱡᱩᱫᱤ ᱱᱚᱣᱟ ᱠᱞᱟᱥᱤᱯᱷᱤᱠᱮᱥᱚᱱ ᱠᱚᱨᱟᱣ ᱠᱚᱨᱛᱮ ᱜᱤᱭᱮ ᱢᱤᱫ ᱦᱚᱲ ᱥᱩᱡᱳᱜᱽ ᱮᱢ ᱮᱢᱟᱫᱮᱭᱟ, ᱛᱚ ᱵᱟᱢ ᱮᱢᱟᱫᱮᱭᱟ, ᱛᱟᱦᱚᱞᱮ ᱟᱞᱴᱤᱢᱮᱴᱞᱤ 341 ᱮᱵᱚᱝ 342 ᱫᱚ ᱵᱷᱟয়োলেᱴ ᱫᱟᱭ᱾ ᱪᱮᱫᱟᱜ ᱵᱷᱟয়োলেᱴ ᱫᱟᱭ? ᱮᱠᱢᱟᱛᱨᱚ 341 ᱮᱵᱚᱝ 342 ᱫᱷᱟᱨᱟ ᱨᱮᱫᱚ ᱮᱠᱢᱟᱛᱨᱚ ᱨᱟᱥᱴᱨᱚᱯᱚᱛᱤ ᱟᱜ ᱠᱷᱚᱢᱚᱛᱟ ᱱᱚᱣᱟ ᱫᱚ ᱦᱮᱱᱟᱜᱼᱟ᱾ ᱚᱠᱚᱭ ᱡᱟᱹᱛᱤ ᱤᱱᱠᱞᱩᱰ ᱮᱭᱟᱭ ᱟᱨ ᱚᱠᱚᱭ ᱡᱟᱹᱛᱤ ᱮᱠᱥᱠᱞᱩᱰ ᱮᱭᱟᱭ, ᱱᱚᱣᱟ ᱫᱚ ᱠᱤᱱᱛᱩ ᱮᱠᱢᱟᱛᱨᱚ ᱥᱟᱝᱥᱚᱫ ᱮᱵᱚᱝ ᱨᱟᱥᱴᱨᱚᱯᱚᱛᱤᱭᱟᱜ ᱜᱮ ᱠᱷᱚᱢᱚᱛᱟ ᱢᱮᱱᱟᱜᱼᱟ᱾ ᱥᱟᱵᱷᱟᱵᱤᱠ ᱠᱟᱨᱚᱱᱮ 341 ᱮᱵᱚᱝ 42 ᱫᱷᱟᱨᱟ ᱤᱭᱟᱹᱭᱮᱫᱟ, ᱛᱟᱭ ᱩᱱᱤ ᱫᱚ ᱚᱯᱳᱡ ᱟᱠᱟᱫᱟᱭ, ᱢᱮᱱᱫᱟ ᱱᱚᱣᱟ ᱫᱚ ᱠᱚᱠᱷᱚᱱᱳ ᱜᱮ ᱠᱳᱱᱳ ᱚᱵᱚᱥᱛᱷᱟ ᱛᱮᱜᱮ ᱱᱚᱣᱟ ᱫᱚ ᱨᱟᱡᱽᱡᱚ ᱜᱮ ᱫᱟᱲᱮ ᱫᱚ ᱵᱟᱵᱚᱱ ᱮᱢ ᱫᱟᱲᱮᱭᱟᱠᱚᱣᱟ᱾ ᱚᱱᱟ ᱩᱱᱤᱭᱟᱜ ᱵᱚᱠᱛᱚᱵᱚ, ᱩᱱᱤᱭᱟᱜ ᱵᱷᱟᱨᱥᱮᱱ᱾ ᱮᱵᱟᱨᱮ ᱱᱚᱰᱮ ᱡᱮᱦᱮᱛᱩ ᱱᱚᱣᱟ ᱤᱭᱟᱹ ᱠᱚ ᱮᱢ ᱠᱮᱫᱟ, ᱮᱢ ᱠᱟᱛᱮ ᱪᱮᱫ ᱦᱩᱭᱱᱟ ᱡᱮ ᱨᱟᱡᱽᱡᱚ ᱫᱚ ᱠᱤᱱᱛᱩ ᱠᱚᱠᱷᱚᱱ ᱵᱟᱭ ᱢᱮᱱ ᱟᱠᱟᱫᱮᱭᱟᱭ ᱡᱮ ᱟᱢ ᱫᱚ ᱨᱤᱡᱟᱨᱵᱷᱮᱥᱚᱱ ᱠᱷᱚᱱ ᱵᱟᱫ ᱠᱟᱛᱮ ᱡᱮᱱᱟᱨᱮᱞ ᱥᱟᱛᱮ ᱯᱷᱟᱭᱤᱴ ᱠᱚᱨᱟᱣ ᱢᱮ, ᱱᱩᱠᱩ ᱫᱚ ᱠᱚᱨᱟᱣ ᱦᱚᱪᱚ ᱠᱚᱢ, ᱵᱟ ᱩᱱᱠᱩ ᱫᱚᱠᱚ ᱞᱟᱹᱲᱦᱟᱹᱭᱟ, ᱦᱚᱸᱜᱼᱚ ᱱᱚᱝᱠᱟᱱ ᱫᱚ ᱠᱟᱛᱷᱟ ᱫᱚ ᱚᱸᱰᱮ ᱫᱚ ᱚᱞ ᱫᱚ ᱵᱟᱹᱱᱩᱜᱼᱟ᱾ ᱥᱩᱫᱷᱩ ᱠᱚ ᱢᱮᱱ ᱟᱠᱟᱫᱟ ᱡᱮ ᱢᱤᱫ ᱵᱟᱨᱭᱟ ᱞᱮᱭᱟᱨ ᱛᱮᱭᱟ, ᱢᱤᱫᱴᱟᱝ ᱞᱮᱭᱟᱨ ᱤᱭᱟᱹᱭ ᱢᱮ, ᱵᱷᱟᱜᱽ ᱢᱮ, ᱡᱟᱦᱟᱸᱭ ᱞᱮᱭᱟᱨ ᱨᱮ ᱦᱩᱭᱩᱜ ᱠᱟᱱᱟ ᱠᱚ ᱠᱚᱢ ᱚᱞᱚᱜ ᱯᱟᱲᱦᱟᱜ ᱦᱮᱱᱟᱜ ᱠᱚᱣᱟ, ᱮᱠᱴᱩ ᱡᱚᱛᱚ ᱫᱤᱠ ᱛᱷᱮᱠᱮ ᱥᱟᱢᱟᱡᱤᱠ, ᱚᱨᱛᱷᱚᱱᱳᱭᱛᱤᱠ ᱮᱵᱚᱝ ᱮᱰᱩᱠᱮᱥᱚᱱ ᱡᱚᱛᱚ ᱫᱤᱠ ᱛᱷᱮᱠᱮ ᱠᱚ ᱯᱤᱪᱷᱟᱹᱲ ᱟᱠᱟᱱᱟ, ᱩᱱᱠᱩ ᱵᱮᱥᱤ ᱥᱩᱡᱳᱜᱽ ᱥᱩᱵᱤᱫᱷᱟ ᱮᱢᱟ ᱠᱚ, ᱡᱟᱦᱟᱸ ᱯᱟᱧᱡᱟᱵᱽ ᱨᱮᱱᱟᱜ ᱠᱷᱮᱛᱨᱮ ᱦᱩᱭ ᱠᱟᱱᱟ᱾ ᱦᱚᱸᱜᱼᱚ ᱚᱸᱰᱮ ᱢᱤᱫᱴᱟᱝ ᱯᱨᱚᱥᱱᱚ ᱦᱮᱱᱟᱜᱼᱟ ᱡᱮ ᱚᱠᱚᱭ ᱡᱟᱹᱛᱤ, ᱢᱚᱱᱮ ᱠᱚᱨ ᱟᱵᱚ ᱮᱥᱴᱤ ᱨᱮ ᱦᱮᱱᱟᱜ ᱵᱚᱱᱟ, ᱨᱮ ᱦᱮᱱᱟᱜ ᱠᱚᱣᱟ, ᱚᱨᱟᱝ, ᱚᱴᱟᱝ, ᱡᱚᱛᱚ ᱜᱮ ᱦᱮᱱᱟᱜ ᱠᱚᱣᱟ᱾ ᱱᱚᱰᱮ ᱧᱮᱞ ᱠᱮᱫᱟ ᱥᱟᱱᱛᱟᱲ ᱡᱟᱹᱛᱤ ᱟᱨ ᱞᱮᱯᱪᱟ, ᱱᱩᱠᱩ ᱫᱚ ᱦᱩᱭᱩᱜ ᱠᱟᱱᱟ ᱠᱚ ᱠᱨᱤᱢᱤᱭᱟᱨ ᱢᱚᱫᱽᱫᱷᱮ ᱠᱚᱣᱟ᱾ ᱛᱟᱦᱞᱮ ᱩᱱᱠᱩ ᱠᱚ ᱟᱹᱜᱩ ᱞᱮᱠᱚ ᱠᱷᱟᱡ ᱵᱟᱫ ᱵᱟᱹᱠᱤ ᱵᱷᱩᱢᱤᱡ, ᱢᱩᱱᱰᱟᱹ ᱦᱮᱱ ᱛᱮᱱ ᱡᱟᱦᱟᱸ ᱛᱟᱠᱚ ᱠᱟᱱᱟ, ᱩᱱᱠᱩ ᱫᱚ ᱟᱨᱚ ᱵᱮᱥᱤ ᱥᱩᱡᱳᱜᱽ ᱥᱩᱵᱤᱫᱷᱟ ᱠᱚ ᱮᱢᱟ ᱠᱚᱣᱟ᱾ ᱟᱵᱚᱣᱟᱜ ᱯᱟᱨᱥᱮᱱᱴᱮᱡᱽ ᱦᱮᱱᱟᱜᱼᱟ 6 ᱱᱟᱢᱵᱟᱨ ᱨᱮ, ᱢᱚᱱᱮ ᱠᱚ 6% ᱦᱮᱱᱟᱜᱼᱟ, ᱛᱟᱨ ᱢᱚᱫᱽᱫᱷᱮ ᱛᱟᱦᱞᱮ ᱩᱱᱠᱩ ᱫᱚ 4 ᱠᱚ ᱮᱢᱟ ᱠᱚᱣᱟ, ᱱᱩᱠᱩ ᱫᱚ 2 ᱱᱟᱢᱵᱟᱨ ᱠᱚ ᱮᱢᱟ ᱠᱚᱣᱟ᱾ ᱛᱟᱦᱞᱮ ᱦᱚᱸᱜᱼᱚᱭ ᱡᱮ ᱢᱤᱫᱴᱟᱝ ᱯᱟᱧᱡᱟᱵᱽ ᱨᱮᱱᱟᱜ ᱦᱚᱸᱜᱼᱚ ᱱᱚᱝᱠᱟ ᱢᱤᱫᱴᱟᱝ ᱥᱤᱥᱴᱮᱢ, ᱛᱟᱛᱮ ᱡᱟ ᱥᱚᱢᱚᱥᱥᱟ ᱟᱵᱚᱣᱟᱜ ᱦᱩᱭ ᱫᱟᱲᱮᱭᱟᱜᱼᱟ, ᱚᱱᱟ ᱫᱚ ᱦᱩᱭᱩᱜ ᱠᱟᱱᱟ ᱟᱵᱚᱨᱮᱱ ᱢᱚᱫᱽᱫᱷᱮ, ᱥᱟᱱᱛᱟᱲ ᱢᱚᱫᱽᱫᱷᱮ ᱜᱮ ᱡᱟᱦᱟᱸᱭ ᱮᱠᱴᱩ ᱮᱞᱤᱴ ᱠᱚᱵᱚᱱ ᱢᱮᱛᱟ ᱠᱚ ᱠᱟᱱᱟ, ᱡᱟᱦᱟᱸᱭ ᱥᱤᱠᱠᱷᱤᱛᱚ ᱠᱟᱱᱟ ᱠᱚ, ᱡᱟᱦᱟᱸᱭ ᱥᱳᱥᱟᱞᱤ ᱡᱚᱛᱚ ᱫᱤᱠ ᱛᱷᱮᱠᱮ ᱠᱚ ᱧᱟᱢ ᱠᱟᱫᱟ ᱮᱰᱵᱷᱟᱱᱴᱮᱡᱽ, ᱩᱱᱠᱩ ᱛᱟᱭᱚᱢ ᱨᱮᱦᱚᱸ ᱟᱨᱚ ᱡᱟᱦᱟᱸ ᱛᱤᱱᱟᱹᱜ ᱦᱮᱱᱟᱜ ᱠᱚᱣᱟ, ᱡᱟᱦᱟᱸᱭ ᱠᱚ ᱚᱞᱚᱜ ᱯᱟᱲᱦᱟᱜ ᱛᱮᱠᱚ ᱠᱚᱢ ᱟᱠᱟᱱᱟ, ᱟᱛᱳ ᱚᱲᱟᱜ ᱨᱮᱠᱚ ᱛᱟᱦᱮᱱᱟ, ᱩᱱᱠᱩ ᱫᱚ ᱠᱤᱱᱛᱩ ᱟᱨᱚ ᱚᱱᱟ ᱠᱮᱴᱟᱜᱚᱨᱤ ᱨᱮᱠᱚ ᱵᱚᱞᱚ ᱞᱮᱠᱚ ᱠᱷᱟᱡ ᱵᱟ ᱡᱟᱹᱛᱤ ᱵᱷᱤᱛᱛᱤᱠ ᱡᱩᱫᱤ ᱠᱚ ᱵᱷᱟᱜᱽ ᱠᱚᱣᱟ, ᱛᱟᱦᱞᱮ ᱩᱱᱠᱩ ᱫᱚ ᱠᱤ ᱛᱟᱭᱚᱢ ᱨᱮᱜᱮ ᱠᱚ, ᱚᱱᱟ ᱢᱤᱫᱴᱟᱝ ᱥᱚᱢᱚᱥᱥᱟ ᱦᱩᱭᱩᱜᱼᱟ ᱡᱩᱫᱤ ᱡᱟᱹᱛᱤ ᱵᱷᱤᱛᱛᱤᱠ᱾ ᱟᱨ ᱡᱩᱫᱤ ᱟᱵᱚ ᱫᱚ ᱱᱚᱜᱼᱚᱭ ᱠᱮᱴᱟᱜᱚᱨᱤ ᱠᱚ ᱵᱷᱟᱜᱽ ᱠᱟᱜ ᱵᱚᱱᱟ, ᱟᱵᱚ ᱫᱚ ᱥᱟᱵᱷᱟᱵᱤᱠ ᱚᱨᱛᱷᱚᱱᱳᱭᱛᱤᱠ ᱫᱤᱠ ᱛᱷᱮᱠᱮ ᱛᱚ ᱵᱟᱠᱚ ᱵᱷᱟᱜᱽ ᱠᱟᱜ ᱵᱚᱱᱟ, ᱵᱟ ᱟᱵᱚ ᱫᱚ ᱵᱟᱠᱚ ᱨᱤᱡᱟᱨᱵᱷᱮᱥᱚᱱ ᱟᱠᱟᱫ ᱵᱚᱱᱟ, ᱟᱵᱚ ᱫᱚ ᱮᱰᱩᱠᱮᱥᱚᱱ ᱮᱵᱚᱝ ᱥᱟᱢᱟᱡᱤᱠ ᱯᱨᱚᱛᱤᱱᱤᱫᱷᱤᱛᱛᱚ ᱢᱩᱞᱚᱠ ᱡᱟᱦᱟᱸ ᱡᱤᱱᱤᱥ ᱵᱚᱱ ᱧᱮᱞ ᱮᱫᱟ, ᱱᱚᱣᱟ ᱠᱚ ᱛᱮᱜᱮ ᱡᱟᱛᱮ ᱡᱚᱛᱚ ᱨᱚᱠᱚᱢ ᱡᱟᱭᱜᱟ ᱨᱮ ᱯᱨᱚᱛᱤᱱᱤᱫᱷᱤᱛᱛᱚ ᱵᱚᱱ ᱠᱚᱨᱟᱣ ᱫᱟᱲᱮᱭᱟᱜ, ᱚᱱᱟ ᱦᱚᱛᱮᱡ ᱛᱮ ᱨᱤᱡᱟᱨᱵᱷᱮᱥᱚᱱ ᱫᱚᱠᱚ ᱠᱚᱨᱟᱣ ᱟᱠᱟᱫᱟ᱾ ᱱᱚᱜᱼᱚᱭ ᱡᱮ ᱨᱤᱡᱟᱨᱵᱷᱮᱥᱚᱱ ᱨᱟᱡᱽᱡᱚᱭ ᱰᱟᱭᱨᱮᱠᱥᱚᱱ ᱮᱢᱟ ᱫᱮᱭᱟ, ᱨᱟᱡᱽᱡᱚ ᱚᱠᱟᱴᱟᱜ ᱢᱟᱱᱟᱣᱟᱭ, ᱡᱟᱹᱛᱤ ᱵᱷᱤᱛᱛᱤᱠ ᱱᱚᱝᱠᱟᱭ ᱠᱚᱨᱟᱣᱟᱭ, ᱛᱟᱦᱞᱮ ᱚᱸᱰᱮ ᱫᱚ ᱠᱨᱮᱥᱚᱜ ᱜᱮᱭᱟ᱾ ᱠᱨᱮᱥ ᱵᱚᱞᱛᱮ ᱡᱟᱦᱟᱸᱧ ᱢᱮᱱᱫᱟ ᱡᱮ ᱟᱵᱚᱨᱮᱱ ᱠᱤᱪᱷᱩ ᱦᱚᱲ ᱡᱟᱦᱟᱸ ᱛᱤᱱᱟᱹᱜ ᱛᱟᱭᱚᱢ ᱨᱮ ᱦᱮᱱᱟᱜ ᱠᱚᱣᱟ, ᱩᱱᱠᱩ ᱫᱚ ᱛᱟᱭᱚᱢ ᱨᱮᱠᱚ ᱛᱟᱦᱮᱱᱟ᱾ ᱟᱨ ᱡᱩᱫᱤ 4% ᱩᱱᱠᱩ ᱠᱚ ᱮᱴᱟᱜ ᱡᱟᱹᱛᱤ ᱠᱚ ᱮᱢᱟᱜ ᱠᱚᱣᱟ, ᱟᱨ ᱟᱵᱚ ᱫᱚ 2% ᱠᱚ ᱮᱢᱟᱜ ᱵᱚᱱᱟ, ᱛᱟᱦᱞᱮ ᱟᱵᱚ ᱢᱚᱫᱽᱫᱷᱮ ᱵᱟᱨᱭᱟ ᱵᱷᱟᱜᱚᱜ ᱠᱟᱱᱟ ᱠᱚ, ᱮᱠᱴᱩ ᱛᱟᱭᱚᱢ ᱥᱮᱫ ᱨᱮ ᱠᱤᱪᱷᱩ ᱦᱚᱲ ᱦᱮᱱᱟᱜ ᱠᱚᱣᱟ, ᱠᱤᱪᱷᱩ ᱞᱟᱦᱟ ᱥᱮᱫ ᱨᱮᱱ ᱦᱚᱲ ᱦᱮᱱᱟᱜ ᱠᱚᱣᱟ᱾ ᱛᱟᱦᱞᱮ ᱦᱚᱸᱜᱼᱚᱱᱟ ᱦᱚᱸ ᱠᱤᱱᱛᱩ ᱦᱩᱭ ᱫᱟᱲᱮᱭᱟᱜᱼᱟ᱾ ᱟᱨ ᱫᱤᱛᱤᱭᱚ ᱱᱚᱢᱵᱚᱨ ᱥᱚᱢᱚᱥᱥᱟ ᱦᱮᱱᱟᱜᱼᱟ, ᱨᱟᱡᱽᱱᱳᱭᱛᱤᱠ ᱵᱷᱟᱵᱮ ᱟᱵᱚ ᱠᱚ ᱵᱮᱵᱚᱦᱟᱨ ᱫᱟᱲᱮᱭᱟᱵᱚᱱᱟ᱾ ᱨᱟᱡᱽᱡᱚ ᱡᱩᱫᱤ ᱰᱟᱭᱨᱮᱠᱥᱚᱱ ᱮᱢᱟ ᱫᱮᱭᱟ ᱡᱮ ᱟᱢ ᱱᱚᱝᱠᱟ ᱠᱞᱟᱥᱤᱯᱷᱤᱠᱮᱥᱚᱱ ᱠᱚᱨᱟᱣ ᱢᱮ, ᱩᱱᱤ ᱢᱮᱱᱟᱭ ᱤᱧ ᱱᱩᱭ ᱡᱟᱹᱛᱤ ᱫᱚ ᱤᱧ ᱥᱮᱫ ᱤᱧ ᱫᱚᱦᱚᱭᱮᱭᱟ, ᱚᱛᱚᱭᱮᱵ ᱞᱟᱛᱟᱨ ᱥᱮᱫ ᱤᱧ ᱫᱚᱦᱚᱭᱟ᱾ ᱟᱨ ᱱᱩᱭ ᱡᱟᱹᱛᱤ ᱫᱚ ᱪᱮᱛᱟᱱ ᱥᱮᱫ ᱫᱚ ᱩᱱᱤᱭᱟᱜ ᱵᱷᱳᱴ ᱫᱚ ᱤᱧᱟᱹᱜ ᱫᱚ ᱵᱟᱝ ᱫᱚᱨᱠᱟᱨᱟ᱾ ᱦᱚᱸᱜᱼᱚᱭ ᱡᱮ ᱯᱚᱞᱤᱴᱤᱠᱟᱞ ᱢᱤᱫᱴᱟᱝ ᱵᱷᱮᱱᱰᱟ, ᱦᱚᱸᱜᱼᱚᱱᱟ ᱢᱤᱫᱴᱟᱝ ᱠᱤᱱᱛᱩ ᱤᱭᱩᱡᱽ ᱫᱟᱲᱮᱭᱟᱜᱼᱟ ᱠᱚ, ᱵᱟ ᱚᱱᱟ ᱥᱚᱢᱵᱷᱚᱵᱚᱱᱟ ᱢᱮᱱᱟᱜᱼᱟ᱾ ᱱᱚᱰᱮ ᱦᱚᱸ ᱢᱤᱫᱴᱟᱝ ᱠᱟᱛᱷᱟ ᱦᱮᱱᱟᱜ, ᱡᱟᱦᱟᱸᱭ ᱡᱩᱫᱤ ᱠᱷᱩᱵ ᱵᱷᱟᱹᱞᱤ ᱠᱚᱛᱮ ᱪᱤᱱᱛᱟᱹᱭᱟᱭ ᱡᱮ ᱡᱚᱛᱚ ᱫᱤᱠ ᱛᱷᱮᱠᱮ ᱥᱴᱮᱴᱟᱥ ᱧᱮᱞ ᱠᱟᱛᱮ ᱡᱩᱫᱤ ᱟᱵᱚᱣᱟᱜ ᱢᱤᱫᱴᱟᱝ ᱡᱟᱛ ᱵᱟ ᱟᱹᱫᱤᱵᱟᱹᱥᱤ ᱨᱮ 40ᱴᱤ ᱜᱟᱛᱟᱠ ᱫᱩ ᱵᱷᱟᱜᱮ ᱵᱷᱟᱜᱽ ᱠᱚᱣᱟᱭ, ᱮᱵᱚᱝ ᱟᱵᱚᱣᱟᱜ ᱦᱚᱸ ᱚᱱᱟ ᱢᱟᱱᱮ ᱠᱩᱢᱵᱷᱟᱹ ᱨᱮ ᱛᱟᱦᱮᱸᱭᱮᱱᱟᱭ, ᱢᱟᱱᱮ ᱪᱮᱫ ᱤᱧ ᱢᱮᱱᱫᱟ, ᱚᱱᱮ ᱡᱟᱦᱟᱸᱭ ᱢᱮᱱ ᱫᱟᱠᱚ ᱡᱮ ᱡᱟᱦᱟᱸ ᱨᱤᱡᱟᱨᱵᱷᱮᱥᱚᱱ ᱨᱮᱱᱟᱜ, ᱚᱱᱟ ᱨᱤᱡᱟᱨᱵᱷᱮᱥᱚᱱ ᱨᱮᱱᱟᱜ ᱠᱞᱟᱥᱤᱯᱷᱤᱠᱮᱥᱚᱱ ᱡᱩᱫᱤ ᱠᱚ ᱢᱮᱱᱟ, ᱛᱟᱦᱚᱞᱮ ᱦᱚᱭᱛᱳ ᱚᱥᱩᱵᱤᱫᱷᱟ ᱫᱚ ᱵᱟᱹᱱᱩᱜᱼᱟ᱾ ᱛᱟᱦᱚᱞᱮ ᱠᱤᱪᱷᱩ ᱚᱝᱥᱚ ᱡᱟᱦᱟᱸᱭ ᱮᱠᱴᱩ ᱯᱤᱪᱷᱲᱮ ᱯᱤᱪᱷᱲᱮ ᱦᱮᱱᱟᱜ ᱠᱚᱣᱟ, ᱩᱱᱠᱩ ᱠᱚ ᱠᱤᱪᱷᱩ ᱠᱚ ᱥᱩᱡᱳᱜᱽ ᱵᱮᱥᱤ ᱠᱚ ᱮᱢᱟ ᱠᱚᱣᱟ, ᱟᱨ ᱠᱤᱪᱷᱩ ᱟᱵᱚ ᱡᱟᱦᱟᱸ ᱛᱤᱱᱟᱹᱜ ᱮᱞᱤᱴ ᱯᱷᱮᱞᱤᱴ ᱦᱮᱱᱟᱜ ᱵᱚᱱᱟ, ᱟᱵᱚ ᱦᱮᱱᱟᱜ ᱥᱟᱱᱛᱟᱲ ᱦᱚᱸᱠᱚ ᱛᱟᱦᱮᱸ ᱫᱟᱲᱮᱭᱟᱜᱼᱟ, ᱞᱮᱯᱪᱟ ᱠᱚ ᱛᱟᱦᱮᱸ, ᱵᱷᱩᱴᱤᱭᱟ ᱛᱟᱦᱮᱸ, ᱮᱠᱴᱩ ᱮᱞᱤᱴ ᱢᱟᱱᱮ ᱡᱟᱦᱟᱸᱭ ᱵᱚᱱ ᱢᱮᱛᱟ ᱠᱚ ᱠᱟᱱᱟ ᱮᱠᱴᱩ ᱛᱚᱛᱷᱟᱠᱚᱛᱷᱤᱛᱚ ᱥᱤᱠᱠᱷᱤᱛᱚ ᱥᱟᱢᱟᱡᱤᱠ ᱡᱚᱛᱚ ᱫᱤᱠ ᱛᱷᱮᱠᱮ ᱞᱟᱦᱟ, ᱩᱱᱠᱩ ᱫᱚ ᱦᱚᱭᱛᱳ 2% ᱟᱨ ᱩᱱᱠᱩ ᱫᱚ 4% ᱠᱚ᱾ ᱱᱚᱣᱟ ᱛᱮᱫᱚ ᱛᱚᱵᱩ ᱠᱤᱪᱷᱩᱴᱟ ᱦᱩᱭ ᱫᱟᱲᱮᱭᱟᱜᱼᱟ, ᱠᱤᱱᱛᱩ ᱡᱟᱹᱛᱤ ᱵᱷᱤᱛᱛᱤᱠ ᱡᱮᱦᱮᱛᱩ ᱱᱚᱣᱟ ᱵᱤᱥᱚᱭ ᱫᱚ ᱱᱚᱰᱮ ᱦᱮᱡ ᱟᱠᱟᱱᱟ, ᱚᱱᱟᱨᱮ ᱡᱟᱹᱛᱤ ᱵᱷᱤᱛᱛᱤᱠ ᱡᱩᱫᱤ ᱥᱟᱱᱛᱟᱲ ᱠᱚ ᱞᱟᱦᱟ ᱠᱟᱜ ᱠᱚᱣᱟ ᱟᱨ ᱵᱟᱫ ᱵᱟᱹᱠᱤ ᱢᱩᱸᱰᱟᱹ ᱯᱷᱩᱸᱰᱟᱹ ᱡᱚᱛᱚ ᱤᱧ ᱨᱮᱱ ᱱᱚᱣᱟ ᱵᱷᱳᱴ ᱦᱤᱥᱟᱹᱵ ᱛᱮᱧ ᱫᱚᱦᱚ ᱠᱮᱫ ᱠᱚᱣᱟ, ᱛᱟᱦᱚᱞᱮ ᱠᱤᱱᱛᱩ ᱱᱚᱣᱟ ᱨᱮᱱᱟᱜ ᱥᱚᱢᱚᱥᱥᱟ ᱫᱚ ᱮᱠᱴᱩ ᱵᱟᱹᱲᱛᱤ ᱜᱮ ᱦᱩᱭᱩᱜᱼᱟ᱾ ᱥᱟᱵᱷᱟᱵᱤᱠ ᱠᱟᱨᱚᱱ ᱛᱮᱜᱮ ᱢᱤᱫᱴᱟᱝ ᱥᱚᱛ ᱪᱤᱱᱛᱟᱹ ᱵᱷᱟᱵᱽᱱᱟ ᱠᱟᱛᱮ, ᱟᱨ ᱢᱤᱫᱴᱟᱝ ᱱᱚᱣᱟ ᱫᱚ ᱦᱩᱭᱩᱜᱼᱟ, ᱛᱚᱠᱷᱚᱱ ᱱᱩᱠᱩ ᱠᱚ ᱢᱮᱱᱟ ᱡᱮ ᱱᱩᱠᱩ ᱫᱚ ᱮᱠᱵᱟᱨᱮ ᱥᱚᱨᱟᱥᱚᱨᱤ ᱵᱟᱭᱨᱮ ᱡᱩᱫᱤᱧ ᱛᱩᱫ ᱠᱚᱣᱟ, ᱛᱟᱦᱚᱞᱮ ᱚᱱᱟ 341 ᱮᱵᱚᱝ 42 ᱫᱚ ᱠᱤᱱᱛᱩ ᱯᱩᱨᱟᱹ ᱯᱨᱮᱥ᱾ ᱛᱟᱦᱚᱞᱮ ᱟᱵᱚ ᱦᱚᱸ ᱨᱮᱰᱤ ᱦᱮᱱᱟᱜ ᱵᱚᱱᱟ᱾ ᱛᱟᱦᱚᱞᱮ ᱵᱷᱚᱵᱤᱥᱥᱚᱛ ᱨᱮ ᱡᱩᱫᱤ ᱟᱢ ᱦᱚᱸ ᱢᱮᱱ ᱦᱩᱭᱩᱜ ᱛᱟᱢᱟ ᱡᱮ ᱱᱚᱣᱟ ᱡᱩᱫᱤᱢ ᱠᱞᱟᱥᱤᱯᱷᱤᱠᱮᱥᱚᱱᱟ ᱵᱟ ᱱᱚᱣᱟ ᱡᱩᱫᱤᱢ ᱠᱚᱨᱟᱣᱟ, ᱛᱟᱦᱚᱞᱮ ᱟᱞᱮ ᱱᱚᱣᱟ ᱱᱚᱣᱟ ᱚᱥᱩᱵᱤᱫᱷᱟ ᱠᱟᱱ ᱛᱟᱞᱮᱭᱟ, ᱟᱞᱮᱨᱮᱱ ᱦᱚᱲ ᱠᱤᱱᱛᱩ ᱟᱞᱴᱤᱢᱮᱴᱞᱤ ᱵᱷᱤᱠᱴᱤᱢ ᱠᱚ ᱛᱟᱦᱮᱱᱟ ᱟᱨ ᱛᱟᱭᱚᱢ ᱥᱮᱫ ᱠᱚ ᱯᱤᱪᱷᱟᱹ ᱨᱮᱠᱚ ᱛᱟᱦᱮᱱᱟ᱾ ᱥᱟᱵᱷᱟᱵᱤᱠ ᱠᱟᱨᱚᱱ ᱡᱚᱛᱚ ᱠᱤᱪᱷᱩ ᱪᱤᱱᱛᱟᱹ ᱵᱷᱟᱵᱽᱱᱟ ᱠᱟᱛᱮ ᱢᱚᱱᱮ ᱦᱩᱭᱩᱜ ᱠᱟᱱᱟ ᱠᱷᱩᱵ ᱟᱸᱡᱚᱢ ᱛᱮ ᱟᱹᱰᱤ ᱡᱳᱨ ᱵᱩᱡᱩᱜ ᱠᱟᱱᱟ, ᱠᱤᱱᱛᱩ ᱵᱷᱤᱛᱤᱨ ᱨᱮ ᱢᱚᱱᱮ ᱦᱚᱭ ᱠᱤᱪᱷᱩᱴᱟ ᱥᱚᱢᱚᱥᱥᱟ ᱢᱮᱱᱟᱜᱼᱟ, ᱚᱱᱟ ᱫᱚ ᱠᱤᱱᱛᱩ ᱵᱩᱡᱷᱟᱹᱜ ᱠᱟᱱᱟ᱾ ᱦᱮᱸ, ᱥᱩᱯᱨᱤᱢ ᱠᱳᱨᱴ ᱞᱮᱠᱟ ᱟᱡ ᱰᱟᱭᱨᱮᱠᱥᱚᱱ ᱮ ᱮᱢ ᱠᱮᱫᱟ, ᱨᱟᱡᱽᱡᱚᱭ ᱮᱢᱟ ᱫᱮᱭᱟ, ᱟᱹᱰᱤ ᱡᱳᱨ ᱵᱩᱡᱷᱟᱹᱜ ᱠᱟᱱᱟ᱾ ᱦᱮᱸ, ᱨᱟᱡᱽᱡᱚ ᱦᱟᱸᱜ ᱥᱚᱸᱜᱮ ᱥᱚᱸᱜᱮ, ᱠᱤᱱᱛᱩ ᱱᱚᱣᱟ ᱟᱜᱮ ᱟᱢ ᱫᱚ ᱤᱧ ᱚᱠᱟ ᱡᱟᱹᱛᱤ ᱠᱚ ᱫᱚᱢᱮ ᱠᱚ ᱥᱚᱨᱮᱥᱟ, ᱱᱚᱣᱟ ᱞᱟᱹᱜᱤᱫ ᱫᱚ ᱟᱢᱟᱜ ᱫᱚ ᱡᱟᱹᱛᱤ ᱵᱷᱤᱛᱛᱤᱠ ᱜᱚᱱᱚᱱᱟ ᱛᱟᱦᱚᱞᱮ ᱞᱟᱹᱠᱛᱤ ᱛᱟᱢᱟ᱾ ᱚᱸᱰᱮ ᱢᱤᱫᱴᱟᱝ ᱯᱨᱚᱥᱱᱚ ᱦᱮᱡ ᱫᱟᱲᱮᱭᱟᱜᱼᱟ, ᱛᱟᱦᱚᱞᱮ ᱡᱟᱹᱛᱤ ᱵᱷᱤᱛᱛᱤᱠ ᱜᱚᱱᱚᱱᱟ ᱜᱮ ᱵᱟᱢ ᱠᱚᱨᱟᱣ ᱫᱟᱲᱮ ᱟᱠᱟᱫᱟ, ᱩᱱ ᱫᱤᱱ ᱠᱷᱚᱱ ᱦᱮᱱᱟᱜ ᱛᱟᱢᱟ, ᱡᱟᱹᱛᱤ ᱜᱚᱱᱚᱱᱟ ᱜᱮ ᱵᱟᱹᱱᱩᱜ ᱛᱟᱢᱟ᱾ ᱥᱟᱱᱛᱟᱲ ᱛᱤᱱᱟᱹᱜ ᱜᱟᱱ ᱠᱚ ᱩᱱᱱᱚᱛᱤ ᱟᱠᱟᱫᱟ, ᱵᱷᱩᱴᱤᱭᱟ ᱛᱤᱱᱟᱹᱜ ᱜᱟᱱ ᱠᱚ ᱩᱱᱱᱚᱛᱤ ᱟᱠᱟᱫᱟ, ᱞᱮᱯᱪᱟ ᱛᱤᱱᱟᱹᱜ ᱜᱟᱱ ᱠᱚ ᱩᱱᱱᱚᱛᱤ ᱟᱠᱟᱫᱟ, ᱱᱚᱣᱟ ᱟᱢ ᱫᱚ ᱞᱟᱦᱟᱛᱮ ᱵᱟᱢ ᱠᱚᱨᱟᱣ ᱞᱮᱠᱷᱟᱱ ᱟᱢ ᱫᱚ ᱪᱤᱠᱟᱛᱮ ᱱᱩᱭ ᱡᱟᱹᱛᱤ ᱫᱚ ᱞᱟᱦᱟ ᱨᱮ ᱦᱮᱱᱟᱭᱟ, ᱱᱩᱭ ᱛᱟᱭᱱᱚᱢ ᱨᱮ, ᱟᱢ ᱫᱚ ᱪᱤᱠᱟᱛᱮ? ᱟᱨ ᱡᱚᱠᱷᱚᱱ ᱤᱧ ᱢᱤᱛᱟᱹᱧᱟ ᱟᱢ ᱞᱟᱦᱟ ᱨᱮ ᱦᱮᱱᱟᱹᱧᱟ, ᱤᱧ ᱥᱩᱫᱷᱟᱹ ᱦᱮᱞᱟᱜᱼᱟ᱾ ᱛᱟᱦᱞᱮ ᱩᱱᱤᱭᱟᱜ ᱢᱤᱫᱴᱟᱝ ᱵᱮᱠᱠᱷᱟ ᱡᱟᱦᱟᱸᱧ ᱮᱢᱟ, ᱚᱱᱟ ᱵᱮᱠᱠᱷᱟ ᱥᱟᱶ ᱛᱮᱜᱮ ᱥᱩᱯᱨᱤᱢ ᱠᱳᱨᱴ ᱤᱧ ᱪᱟᱞᱟᱜᱼᱟ᱾ ᱛᱟᱦᱞᱮ ᱥᱟᱵᱷᱟᱵᱤᱠ ᱠᱟᱨᱚᱱ ᱛᱮᱜᱮ ᱟᱸᱡᱚᱢ ᱛᱮᱫᱚ ᱟᱹᱰᱤ ᱡᱳᱨ ᱵᱩᱡᱷᱟᱹᱜ ᱠᱟᱱᱟ᱾ ᱡᱩᱫᱤ ᱥᱚᱛᱛᱤ ᱠᱟᱨᱮ ᱜᱮ ᱦᱩᱭᱩᱜᱼᱟ, ᱢᱤᱫᱴᱟᱝ ᱯᱞᱟᱥ ᱯᱚᱭᱮᱱᱴ ᱡᱟᱦᱟᱸᱭᱮᱱᱟ, ᱡᱩᱫᱤ ᱥᱚᱛᱛᱤ ᱠᱟᱨᱮ ᱟᱵᱚᱨᱮᱱ ᱛᱟᱭᱚᱢ ᱥᱮᱫ ᱨᱮᱱ ᱡᱟᱦᱟᱸᱭ ᱦᱮᱱᱟᱜ ᱠᱚᱣᱟ, ᱟᱹᱫᱤᱵᱟᱹᱥᱤ 40ᱴᱤ ᱜᱟᱛᱟᱠ ᱨᱮᱱ ᱥᱟᱢᱟᱱ ᱡᱟᱦᱟᱸ OBC ᱨᱮ ᱡᱟᱦᱟᱸ ᱦᱩᱭ ᱠᱟᱱᱟ ᱟᱨᱠᱤ, A ᱟᱨ ᱵᱟᱝ B, ᱚᱱᱠᱟ ᱠᱟᱛᱮ ᱜᱮ ᱡᱩᱫᱤ ᱥᱟᱢᱟᱡᱤᱠ ᱮᱵᱚᱝ ᱥᱤᱠᱠᱷᱟ ᱡᱚᱛᱚ ᱫᱤᱠ ᱛᱷᱮᱠᱮ ᱡᱩᱫᱤ ᱠᱚ ᱧᱮᱞᱟ, ᱧᱮᱞ ᱠᱟᱛᱮ ᱡᱩᱫᱤ ᱛᱟᱭᱱᱚᱢ ᱥᱮᱫ ᱨᱮ ᱥᱩᱡᱳᱜᱽ ᱥᱩᱵᱤᱫᱷᱟ ᱠᱚ ᱮᱢᱟ, ᱛᱟᱛᱮ ᱤᱧᱟᱹᱜ ᱢᱚᱱᱮ ᱦᱩᱭᱩᱜ ᱠᱟᱱᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤᱭᱟᱜ ᱥᱩᱫᱷᱩ ᱢᱚᱱᱮ ᱫᱚ ᱵᱟᱝ ᱦᱩᱭᱩᱜ ᱠᱟᱱᱟ, ᱮᱴᱟᱜ ᱠᱚᱣᱟᱜ ᱦᱚᱸ ᱮᱠᱤ ᱢᱚᱛ ᱦᱩᱭᱩᱜᱼᱟ ᱡᱮ ᱩᱱᱠᱩᱣᱟᱜ ᱫᱚ ᱠᱤᱪᱷᱩ ᱥᱩᱡᱳᱜᱽ ᱛᱟᱦᱮᱸ ᱞᱟᱹᱠᱛᱤᱭᱟᱱᱟ᱾ ᱡᱩᱫᱤ ᱟᱵᱚ ᱥᱟᱛᱮ ᱡᱩᱫᱤ ᱯᱮᱨᱟᱞᱟᱞ ᱡᱩᱫᱤ ᱠᱚ ᱡᱟᱦᱟᱸ ᱛᱤᱱᱟᱹᱜ ᱠᱚ ᱡᱟᱛᱮ ᱠᱚ ᱦᱮᱡ ᱫᱟᱲᱮᱭᱟᱜ ᱢᱟ, ᱱᱚᱣᱟ ᱢᱤᱫᱴᱟᱝ ᱵᱮᱯᱟᱨ᱾ ᱠᱤᱱᱛᱩ ᱩᱞᱴᱳ ᱫᱤᱠ ᱛᱷᱮᱠᱮ ᱡᱩᱫᱤ ᱯᱚᱞᱤᱴᱤᱠᱟᱞ ᱮᱡᱮᱱᱰᱟ ᱵᱟᱭ ᱚᱱᱠᱟ ᱡᱟᱹᱛᱤ ᱵᱷᱤᱛᱛᱤᱠ ᱠᱚ ᱠᱚᱨᱟᱣᱟ, ᱛᱟᱦᱞᱮ ᱢᱤᱫᱴᱟᱝ ᱡᱟᱹᱛᱤ ᱵᱷᱤᱛᱛᱤᱠ ᱜᱚᱱᱚᱱᱟ ᱟᱜᱮ ᱫᱚᱨᱠᱟᱨ᱾ ᱟᱨ ᱛᱟᱨ ᱥᱚᱸᱜᱮ ᱥᱚᱸᱜᱮ ᱯᱚᱞᱤᱴᱤᱠᱟᱞ ᱢᱤᱫᱴᱟᱝ ᱥᱩᱡᱳᱜᱽ ᱦᱮᱱᱟᱜᱼᱟ, ᱱᱚᱣᱟ ᱫᱚ ᱡᱮ ᱯᱚᱞᱤᱴᱤᱠᱟᱞ ᱠᱚ ᱵᱮᱵᱚᱦᱟᱨ ᱫᱟᱲᱮᱭᱟᱜ ᱢᱟ, ᱚᱱᱟ ᱢᱤᱫᱴᱟᱝ ᱵᱤᱨᱟᱴ ᱥᱚᱢᱵᱷᱚᱵᱚᱱᱟ ᱦᱮᱱᱟᱜᱼᱟ᱾ ᱚᱱᱟ ᱦᱚᱛᱮᱡ ᱛᱮ ᱥᱟᱫᱷᱟᱨᱚᱱ ᱵᱷᱟᱵᱮ ᱮᱠᱴᱩ ᱵᱷᱟᱹᱞᱤ ᱧᱮᱞ ᱨᱮᱦᱚᱸ, ᱠᱤᱱᱛᱩ ᱵᱷᱤᱛᱤᱨ ᱨᱮ ᱠᱤᱪᱷᱩ ᱜᱩᱲᱦᱚ ᱨᱚᱦᱚᱥᱭᱚ ᱢᱤᱫᱴᱟᱝ ᱦᱮᱱᱟᱜᱼᱟ ᱢᱮᱱᱛᱮ ᱤᱧᱟᱹᱜ ᱢᱤᱫᱴᱟᱝ ᱫᱷᱟᱨᱚᱱᱟ᱾ ᱱᱤᱭᱟᱹ ᱴᱩᱠᱩ ᱜᱮ ᱤᱧᱟᱹᱜ ᱢᱮᱱ ᱨᱮᱱᱟᱜ᱾ ᱥᱩᱛᱚᱨᱟᱝ ᱥᱟᱱᱟᱢ ᱠᱚᱜᱮ ᱮᱠᱴᱩ ᱪᱤᱱᱛᱟᱹ ᱵᱷᱟᱵᱽᱱᱟᱭ ᱛᱟᱵᱚᱱ ᱠᱚ ᱦᱮᱱᱟᱜᱼᱟ ᱵᱟᱝ ᱦᱮᱱᱟᱜᱼᱟ, ᱛᱚᱵᱮ ᱱᱤᱭᱟᱹ ᱴᱩᱠᱩ ᱜᱮ ᱤᱧᱟᱹᱜ ᱢᱮᱱ ᱠᱟᱛᱮ ᱜᱮ᱾ ᱟᱪᱪᱷᱟ, ᱟᱭᱢᱟ ᱟᱭᱢᱟ ᱥᱟᱨᱦᱟᱣ ᱢᱟᱱᱚᱛᱟᱱ ᱢᱤᱛᱮᱱ ᱪᱚᱱᱫᱨᱚ ᱴᱩᱰᱩᱭ ᱛᱟᱦᱮᱸ ᱠᱟᱱ ᱛᱟᱵᱚᱱᱟ᱾